ᱠᱟᱱᱟ, ᱟᱢ ᱫᱚ ᱵᱤᱡᱮᱯᱤ ᱠᱟᱱᱟᱢ, ᱟᱢ ᱫᱚ ᱥᱤᱯᱤᱮᱢ ᱠᱟᱱᱟᱢ᱾ ᱚᱨᱛᱷᱟᱛ ᱟᱢ ᱥᱟᱞᱟᱜ ᱦᱟᱹᱱᱤᱭᱟᱜ ᱢᱤᱞ ᱵᱟᱭ ᱫᱚᱦᱚ ᱦᱚᱪᱚᱣᱟᱜᱼᱟ, ᱟᱢ ᱥᱟᱞᱟᱜ ᱩᱱᱤᱭᱟᱜ ᱠᱷᱟᱹᱯᱟᱹᱨᱤ ᱞᱟᱜᱟᱣᱟ, ᱟᱢ ᱥᱟᱞᱟᱜ ᱫᱟᱝᱜᱟ ᱞᱟᱜᱟᱣ ᱠᱟᱛᱮ ᱦᱚᱲ ᱠᱚ ᱜᱚᱡ ᱪᱟᱵᱟᱜᱼᱟ, ᱱᱚᱣᱟ ᱛᱟᱞᱟᱛᱮ ᱵᱤᱨᱳᱫᱷᱚᱜᱼᱟ ᱟᱨ ᱥᱟᱱᱛᱟᱲ ᱠᱚ ᱵᱟᱠᱚ ᱡᱩᱢᱤᱫ ᱫᱟᱲᱮᱭᱟᱜᱼᱟ, ᱥᱟᱱᱛᱟᱲ ᱠᱚ ᱡᱩᱢᱤᱫ ᱠᱟᱛᱮ ᱵᱟᱠᱚ ᱟᱱᱫᱳᱞᱚᱱ ᱫᱟᱲᱮᱭᱟᱜᱼᱟ, ᱥᱟᱱᱛᱟᱲ ᱠᱚ ᱡᱩᱢᱤᱫ ᱠᱟᱛᱮ ᱪᱷᱟᱹᱛᱤᱠ ᱡᱟᱹᱛᱤ ᱵᱤᱨᱩᱫᱷᱮ, ᱪᱷᱟᱹᱛᱤᱠ ᱨᱟᱡᱽᱱᱳᱭᱛᱤᱠ ᱫᱚᱞ ᱵᱤᱨᱩᱫᱷᱮ ᱵᱟᱠᱚ ᱞᱟᱹᱲᱦᱟᱹᱭ ᱫᱟᱲᱮᱭᱟᱜᱼᱟ᱾ ᱱᱤᱭᱟᱹ ᱜᱮ ᱦᱩᱭᱩᱜ ᱠᱟᱱᱟ ᱨᱟᱡᱽᱱᱳᱭᱛᱤᱠ ᱫᱚᱞᱟᱜ ᱩᱫᱽᱫᱮᱥᱥᱚ᱾ ᱛᱚ ᱱᱚᱜᱼᱚ ᱱᱚᱝᱠᱟᱱ ᱡᱟᱭᱜᱟ ᱨᱮ ᱛᱤᱸᱜᱩ ᱠᱟᱛᱮ ᱛᱮᱦᱮᱧ ᱦᱩᱭᱩᱜ ᱠᱟᱱᱟ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱫᱤᱨᱜᱷᱚ ᱫᱤᱱ ᱦᱩᱭᱩᱜ ᱠᱟᱱᱟ ᱥᱚᱝᱜᱚᱴᱷᱚᱱ ᱪᱟᱞᱟᱜ ᱠᱟᱱᱟ᱾ ᱟᱵᱚ ᱨᱟᱡᱽᱟᱹᱨᱤ ᱨᱮ ᱡᱚᱯᱲᱟᱣ ᱵᱟᱹᱱᱩᱜᱼᱟ, ᱨᱟᱡᱽᱟᱹᱨᱤ ᱨᱮ ᱡᱚᱯᱲᱟᱣ ᱵᱟᱹᱱᱩᱜᱼᱟ᱾ ᱤᱧ ᱞᱟᱹᱭᱫᱟ, ᱤᱧᱟᱹᱜ ᱵᱮᱠᱛᱤᱜᱚᱛᱚ ᱵᱚᱦᱚᱜ ᱨᱮᱱᱟᱜ ᱫᱟᱢ ᱫᱚ ᱠᱚᱢ ᱫᱚ᱾ ᱵᱟᱨᱮ ᱵᱟᱨᱮ ᱦᱩᱭᱩᱜ ᱠᱟᱱᱟ ᱮᱢᱮᱞᱮ ᱨᱮᱱᱟᱜ ᱯᱨᱚᱥᱛᱟᱵ ᱦᱮᱡ ᱟᱠᱟᱱᱟ, ᱵᱟᱨᱮ ᱵᱟᱨᱮ ᱦᱩᱭᱩᱜ ᱠᱟᱱᱟ ᱮᱢᱯᱤ ᱨᱮᱱᱟᱜ ᱯᱨᱚᱥᱛᱟᱵ ᱦᱮᱡ ᱟᱠᱟᱱᱟ, ᱡᱮ ᱟᱢ ᱮᱢᱯᱤ ᱥᱤᱴ ᱨᱮ ᱛᱤᱸᱜᱩᱱ ᱢᱮ, ᱮᱢᱮᱞᱮ ᱥᱤᱴ ᱨᱮ ᱛᱤᱸᱜᱩᱱ ᱢᱮ᱾ ᱤᱧ ᱢᱚᱱᱮ ᱠᱟᱫᱟ ᱡᱩᱫᱤ ᱮᱢᱯᱤ ᱥᱤᱴ ᱨᱮ ᱛᱤᱸᱜᱩ, ᱮᱢᱮᱞᱮ ᱥᱤᱴ ᱨᱮ ᱛᱤᱸᱜᱩ, ᱫᱤᱨᱜᱷᱚ ᱨᱟᱡᱽᱱᱳᱭᱛᱤᱠ ᱡᱤᱵᱚᱱ ᱨᱮᱱᱟᱜ ᱚᱵᱷᱤᱜᱽᱜᱚᱛᱟ ᱠᱷᱚᱱᱤᱧ ᱞᱟᱹᱭᱫᱟ, ᱨᱟᱡᱽᱟᱹᱨᱤ ᱡᱟᱭᱜᱟ ᱠᱷᱚᱱ ᱵᱮᱠᱛᱤᱜᱚᱛᱚ ᱥᱟᱨᱛᱷᱚ ᱪᱚᱨᱤᱛᱟᱨᱛᱷᱚ ᱜᱟᱱᱚᱜᱼᱟ, ᱥᱟᱢᱚᱜᱽᱨᱤᱠ ᱥᱟᱨᱛᱷᱚ ᱪᱚᱨᱤᱛᱟᱨᱛᱷᱚ ᱫᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱢᱤᱫᱴᱟᱝ ᱮᱞᱟᱠᱟ ᱨᱤᱱᱤᱡ ᱮᱢᱮᱞᱮ ᱟᱨ ᱢᱤᱫᱴᱟᱝ ᱮᱞᱟᱠᱟ ᱨᱮ ᱪᱟᱞᱟᱣ ᱠᱟᱛᱮ ᱦᱩᱭᱩᱜ ᱠᱟᱱᱟ ᱥᱟᱱᱛᱟᱲᱟᱜ ᱯᱚᱠᱠᱷᱮ ᱨᱮ ᱛᱟᱦᱮᱱᱟᱭ, ᱠᱚᱠᱷᱚᱱᱳ ᱥᱚᱢᱵᱷᱚᱵ ᱵᱟᱝ᱾ ᱨᱟᱡᱽᱱᱳᱭᱛᱤᱠ ᱫᱚᱞ ᱦᱩᱭᱩᱜ ᱠᱟᱱᱟ ᱱᱚᱣᱟ ᱨᱮᱱᱟᱜ ᱯᱟᱨᱢᱤᱥᱚᱱ ᱵᱟᱠᱚ ᱮᱢᱟ᱾ ᱟᱵᱚ ᱱᱚᱣᱟ ᱡᱮᱞᱟ ᱨᱮ ᱦᱩᱭᱩᱜ ᱠᱟᱱᱟ ᱫᱮᱵᱩ ᱴᱩᱰᱩ ᱦᱮᱱᱟᱭᱟ᱾ ᱫᱮᱵᱩ ᱴᱩᱰᱩᱣᱟᱜ ᱥᱟᱨᱛᱷᱚ ᱦᱮᱱᱟᱜ ᱛᱟᱭᱟ, ᱯᱟᱨᱴᱤᱭᱟᱜ ᱚᱱᱩᱢᱳᱫᱚᱱ ᱪᱷᱟᱲᱟ ᱦᱩᱭᱩᱜ ᱠᱟᱱᱟ ᱢᱤᱫᱴᱟᱝ ᱮᱞᱟᱠᱟ ᱨᱮ ᱥᱟᱱᱛᱟᱲ ᱠᱚ ᱫᱟᱞ ᱦᱚᱪᱚ ᱠᱟᱱᱟ, ᱜᱚᱡ ᱦᱚᱪᱚ ᱠᱟᱱᱟ ᱠᱚ, ᱚᱸᱰᱮ ᱫᱟᱹᱲ ᱤᱫᱤᱭᱟᱭ, ᱟᱡᱟᱜ ᱥᱟᱨᱛᱷᱚ ᱦᱮᱱᱟᱜ ᱛᱟᱭᱟ, ᱥᱤᱠᱨᱤᱛᱤ ᱫᱚᱞ ᱦᱮᱱᱟᱜ᱾ ᱨᱟᱡᱽᱟᱹᱨᱤ ᱢᱟᱱᱮ ᱦᱩᱭᱩᱜ ᱠᱟᱱᱟ ᱥᱤᱠᱨᱤᱛᱤ ᱫᱚᱞ ᱠᱚ ᱛᱟᱦᱮᱱᱟ, ᱩᱱᱠᱩ ᱫᱚ ᱵᱟᱠᱚ ᱛᱟᱲᱟᱢ ᱫᱟᱲᱮᱭᱟᱜᱼᱟ᱾ ᱢᱚᱱᱮ ᱨᱮᱱᱟᱜ ᱤᱪᱪᱷᱟᱹ ᱛᱟᱦᱮᱱ ᱛᱟᱠᱚᱣᱟ, ᱟᱠᱚ ᱠᱟᱹᱢᱤ ᱨᱮᱱᱟᱜ ᱤᱪᱪᱷᱟᱹ ᱛᱟᱦᱮᱱ ᱛᱟᱠᱚᱣᱟ, ᱵᱟᱠᱚ ᱠᱟᱹᱢᱤ ᱫᱟᱲᱮᱭᱟᱜᱼᱟ᱾ ᱨᱟᱡᱽᱱᱤᱛᱤ ᱨᱮᱱᱟᱜ ᱚᱨᱛᱷᱚ ᱫᱚ ᱦᱩᱭᱩᱜ ᱠᱟᱱᱟ ᱱᱤᱭᱟᱹ᱾ ᱨᱟᱡᱽᱱᱤᱛᱤ ᱨᱮ ᱫᱚᱞ ᱦᱚᱪᱚ ᱞᱮᱱᱠᱷᱟᱱ